ᱦᱮᱸ, ᱡᱚᱦᱟᱨ ᱜᱮ ᱜᱩᱨᱩ ᱵᱟᱵᱟ᱾ ᱦᱮᱸ, ᱢᱟ ᱡᱚᱦᱟᱨ᱾ ᱦᱳᱭ, ᱟᱫᱚ ᱱᱟᱦᱟᱜ ᱛᱮᱦᱮᱧ ᱫᱚ ᱜᱟᱞᱢᱟᱨᱟᱣ ᱛᱮᱱᱟᱜ ᱫᱚ ᱱᱚᱣᱟ ᱜᱮ ᱠᱟᱱᱟ ᱱᱟᱦᱟᱜ, ᱡᱮ ᱟᱵᱚᱣᱟᱜ ᱢᱤᱫᱴᱮᱱ ᱱᱟᱦᱟᱜ ᱥᱚᱦᱨᱟᱭ ᱯᱚᱨᱚᱵᱽ ᱥᱮᱴᱮᱨᱚᱜ ᱠᱟᱱᱟ᱾ ᱥᱚᱦᱨᱟᱭ᱾ ᱥᱚᱦᱨᱟᱭ, ᱦᱳᱭ᱾ ᱟᱪᱪᱷᱟ, ᱟᱪᱪᱷᱟ᱾ ᱟᱫᱚ ᱥᱚᱦᱨᱟᱭ ᱯᱚᱨᱚᱵᱽ ᱫᱚ ᱟᱵᱚᱱᱟᱜ ᱪᱮᱫ ᱞᱮᱠᱟᱱᱟᱜ ᱠᱟᱱᱟ? ᱟᱹᱰᱤ ᱱᱟᱯᱟᱭ ᱠᱟᱛᱷᱟ᱾ ᱟᱨ ᱱᱤᱛᱚᱜ ᱚᱠᱛᱚ ᱦᱚᱸ ᱥᱮᱴᱮᱨ ᱟᱠᱟᱱᱟ, ᱫᱟᱸᱥᱟᱭ ᱢᱟ ᱯᱟᱨᱚᱢ ᱟᱠᱟᱱ, ᱥᱚᱦᱨᱟᱭ ᱥᱮᱴᱮᱨᱚᱜ ᱠᱟᱱᱟ᱾ ᱱᱚᱝᱠᱟᱱ ᱛᱟᱠ ᱨᱮ ᱱᱚᱜᱼᱚᱭ ᱡᱟᱦᱟᱸ ᱠᱩᱠᱞᱤ ᱨᱟᱠᱟᱵ ᱟᱠᱟᱱᱟ, ᱟᱹᱰᱤ ᱢᱚᱡᱽ, ᱟᱹᱰᱤ ᱱᱟᱯᱟᱭ, ᱟᱹᱰᱤ ᱡᱚᱛᱷᱟᱛ ᱟᱨ ᱥᱚᱢᱚᱭ ᱩᱯᱚᱡᱳᱜᱤ ᱟᱨᱠᱤ᱾ ᱦᱳᱭ, ᱦᱳᱭ᱾ ᱟᱫᱚ ᱞᱟᱦᱟ ᱵᱚᱱᱟ ᱡᱮ ᱟᱵᱚ ᱠᱷᱮᱨᱣᱟᱞ ᱠᱷᱚᱱ ᱡᱟᱦᱟᱸ ᱵᱚᱱ ᱦᱟᱹᱴᱤᱧ ᱟᱠᱟᱱᱟ ᱥᱟᱱᱛᱟᱲ, ᱥᱟᱱᱛᱟᱲ ᱡᱟᱹᱛᱤᱭᱟᱜ ᱵᱚᱸᱜᱟ ᱵᱩᱨᱩ ᱫᱚ ᱞᱟᱹᱠᱛᱤ ᱞᱮᱠᱟ, ᱢᱮᱱᱫᱚ ᱠᱨᱤᱥᱤ ᱵᱷᱤᱛᱛᱤᱠ᱾ ᱟᱵᱚ ᱫᱚ ᱡᱟᱦᱟᱸ ᱵᱚᱱ ᱠᱟᱹᱢᱤ ᱠᱟᱱᱟ, ᱚᱱᱟ ᱜᱮᱵᱚᱱ ᱵᱚᱸᱜᱟ ᱵᱩᱨᱩ ᱠᱟᱱᱟ᱾ ᱟᱪᱪᱷᱟ, ᱟᱪᱪᱷᱟ᱾ ᱡᱮᱞᱮᱠᱟ ᱢᱟᱜᱽ ᱟᱨ ᱵᱟᱦᱟ ᱛᱮᱫ ᱫᱚ ᱵᱷᱮᱜᱟᱨᱚᱜ ᱠᱟᱱᱟ᱾ ᱢᱟᱜᱽ ᱫᱚ ᱫᱟᱨᱮ ᱢᱟᱜ ᱨᱮᱱᱟᱜ ᱯᱟᱨᱢᱤᱥᱮᱱ, ᱵᱟᱦᱟ ᱫᱚ ᱱᱟᱣᱟ ᱥᱟᱠᱟᱢ, ᱱᱟᱣᱟ ᱡᱚ ᱡᱚᱢ ᱨᱮᱱᱟᱜ ᱯᱟᱨᱢᱤᱥᱮᱱ᱾ ᱵᱟᱹᱠᱤ ᱡᱟᱦᱟᱸ ᱮᱨᱚᱜ ᱥᱟᱞᱮ, ᱚᱱᱟ ᱦᱚᱸ ᱪᱟᱥ ᱟᱵᱟᱫ ᱞᱟᱹᱜᱤᱫ᱾ ᱡᱟᱦᱟᱸ ᱩᱪᱟᱹᱲ ᱥᱟᱞᱮ ᱥᱮ ᱟᱹᱥᱟᱹᱲᱤᱭᱟᱹ ᱵᱚᱱ ᱞᱟᱹᱭᱫᱟ, ᱦᱳᱭ, ᱥᱮ ᱦᱟᱹᱨᱭᱟᱹᱲ ᱥᱤᱢ, ᱚᱱᱟ ᱦᱚᱸ ᱨᱚᱦᱚᱭ ᱞᱟᱹᱜᱤᱫ ᱜᱮ, ᱪᱟᱥᱵᱟᱫ ᱞᱟᱹᱜᱤᱫ ᱜᱮ᱾ ᱡᱟᱦᱟᱸ ᱡᱟᱱᱛᱷᱟᱲ ᱥᱮ ᱤᱨᱚᱜ ᱥᱟᱞᱮ, ᱚᱱᱟ ᱦᱚᱸ ᱨᱚᱦᱚᱭ ᱞᱟᱹᱜᱤᱫ ᱜᱮ᱾ ᱟᱪᱪᱷᱟ, ᱟᱪᱪᱷᱟ᱾ ᱟᱨ ᱛᱮᱦᱮᱧ ᱡᱟᱦᱟᱸ ᱥᱚᱦᱨᱟᱭ ᱨᱮᱱᱟᱜ ᱠᱟᱛᱷᱟᱢ ᱢᱮᱱᱫᱟ, ᱦᱳᱭ, ᱦᱳᱭ᱾ ᱱᱚᱣᱟ ᱫᱚ ᱱᱚᱜᱼᱚᱭ ᱡᱮ ᱟᱵᱚ ᱡᱟᱦᱟᱸ ᱦᱤᱞᱳᱜ ᱵᱤᱨ ᱵᱩᱨᱩ ᱨᱮ ᱡᱚᱢᱟᱜ ᱧᱩᱣᱟᱜ ᱛᱮᱵᱚᱱ ᱯᱮᱨᱮᱡᱚᱜ ᱠᱟᱱ ᱛᱟᱦᱮᱸᱫ, ᱚᱱᱟ ᱛᱟᱭᱚᱢ ᱡᱚᱠᱷᱚᱱ ᱢᱟᱹᱱᱢᱤ ᱠᱚ ᱥᱟᱸᱜᱮᱭᱮᱱᱟ, ᱚᱱᱟ ᱵᱤᱨ ᱵᱩᱨᱩ ᱨᱮᱱᱟᱜ ᱛᱤᱨᱤᱞ ᱛᱟᱨᱚᱵ ᱥᱮ ᱥᱟᱝ ᱵᱟᱣᱞᱟ ᱛᱮ ᱡᱚᱠᱷᱚᱱ ᱵᱟᱵᱚᱱ ᱟᱱᱴᱟᱜ ᱠᱟᱱᱟ, ᱩᱱᱫᱚ ᱪᱟᱥ ᱟᱵᱟᱫ ᱨᱮᱱᱟᱜ ᱞᱟᱹᱠᱛᱤ ᱯᱟᱲᱟᱣ ᱞᱮᱱᱟ᱾ ᱟᱪᱪᱷᱟ, ᱟᱪᱪᱷᱟ, ᱟᱪᱪᱷᱟ᱾ ᱟᱫᱚ ᱵᱤᱱᱛᱤ ᱨᱮ ᱵᱟᱠᱷᱮᱬ ᱨᱮ ᱧᱟᱢᱚᱜ ᱠᱟᱱᱟ ᱡᱮ ᱯᱳᱭᱞᱳ ᱛᱮᱫᱚ ᱢᱟᱹᱱᱢᱤ ᱜᱮ ᱵᱟᱠᱲᱩ ᱱᱟᱦᱮᱞ ᱛᱮ ᱥᱤ ᱠᱟᱛᱮ ᱟᱨ ᱵᱟᱠᱷᱟᱱ ᱠᱩᱰᱤ ᱛᱮ ᱯᱩ ᱠᱟᱛᱮ ᱡᱚᱱᱰᱨᱟ ᱵᱟᱡᱽᱲᱟ ᱤᱲᱤ ᱮᱨ ᱵᱟᱠᱚ ᱪᱟᱥ ᱞᱮᱫᱟ᱾ ᱟᱪᱪᱷᱟ᱾ ᱟᱨᱦᱚᱸ ᱡᱚᱠᱷᱚᱱ ᱢᱟᱹᱱᱢᱤ ᱠᱚ ᱥᱟᱸᱜᱮᱭᱮᱱᱟ, ᱡᱚᱢᱟᱜ ᱵᱟᱠᱚ ᱠᱩᱲᱟᱹᱜ ᱠᱟᱱᱟ, ᱩᱱᱫᱚ ᱢᱟᱨᱟᱝ ᱵᱩᱨᱩᱣᱟᱜ ᱦᱩᱫᱤᱥ ᱫᱤᱥᱟᱹᱛᱮ, ᱢᱟᱨᱟᱝ ᱵᱩᱨᱩᱣᱟᱜ ᱥᱤᱠᱟᱹ ᱯᱟᱲᱦᱟᱣ ᱛᱮ ᱠᱟᱥᱤ ᱴᱟᱺᱰᱤ ᱠᱷᱚᱱ ᱜᱟᱹᱭ ᱟᱨ ᱢᱚᱲᱫᱟ ᱫᱷᱟᱨᱟ ᱠᱷᱚᱱ ᱠᱟᱰᱟ ᱵᱚᱱ ᱟᱹᱜᱩ ᱠᱮᱫ ᱠᱚᱛᱮ, ᱩᱱᱠᱩ ᱤᱛᱟᱹ ᱠᱟᱛᱮ ᱥᱤᱭᱳᱜ ᱵᱚᱱ ᱵᱮᱱᱟᱣ, ᱥᱤᱭᱳᱜ ᱵᱚᱱ ᱡᱚᱲᱟᱣ ᱠᱮᱫ ᱠᱚᱣᱟ ᱟᱨ ᱵᱚᱱ ᱪᱟᱥ ᱟᱵᱟᱫ ᱠᱮᱫ ᱠᱚᱣᱟ᱾ ᱟᱫᱚ ᱚᱱᱮ ᱡᱮ ᱜᱟᱹᱭ ᱠᱟᱰᱟ ᱥᱮ ᱠᱟᱰᱟ ᱰᱟᱝᱨᱤ ᱩᱨᱤᱡ ᱪᱟᱥ ᱟᱵᱟᱫ ᱨᱮᱵᱚᱱ ᱞᱟᱜᱟᱣ ᱠᱮᱫ ᱠᱚᱫᱚ, ᱩᱱᱠᱩ ᱥᱟᱨᱦᱟᱣ ᱞᱟᱹᱜᱤᱫ ᱡᱟᱦᱟᱸ ᱯᱚᱨᱚᱵᱽ, ᱚᱱᱟ ᱜᱮ ᱦᱩᱭᱩᱜ ᱠᱟᱱᱟ ᱥᱚᱦᱨᱟᱭ ᱯᱚᱨᱚᱵᱽ᱾ ᱟᱪᱪᱷᱟ᱾ ᱚᱱᱟ ᱫᱚ ᱜᱟᱹᱭ ᱠᱟᱰᱟ ᱯᱚᱨᱚᱵᱽ ᱠᱟᱱᱟ ᱥᱚᱦᱨᱟᱭ ᱫᱚ᱾ ᱟᱫᱚ ᱱᱚᱣᱟ ᱫᱚ ᱛᱟᱦᱚᱞᱮ ᱵᱟᱰᱟᱭ ᱧᱟᱢ ᱮᱱᱟ ᱡᱮ ᱜᱟᱹᱭ ᱠᱟᱰᱟ ᱥᱟᱨᱦᱟᱣ ᱵᱟᱠᱷᱨᱟ ᱛᱮ ᱱᱚᱣᱟ ᱫᱚ, ᱮᱠᱫᱚᱢ, ᱮᱠᱫᱚᱢ, ᱥᱚᱦᱨᱟᱭ ᱯᱚᱨᱚᱵᱽ᱾ ᱥᱚᱦᱨᱟᱭ ᱯᱚᱨᱚᱵᱽ, ᱦᱳᱭ᱾ ᱟᱪᱪᱷᱟ ᱜᱩᱨᱩ ᱵᱟᱵᱟ, ᱟᱨᱚ ᱱᱚᱝᱠᱟᱱᱟᱜ ᱠᱟᱛᱷᱟ ᱠᱚ ᱟᱸᱡᱚᱢ ᱵᱟᱲᱟ ᱠᱟᱱᱟ, ᱵᱟᱝᱢᱟ ᱠᱚ ᱢᱮᱱᱟ ᱡᱮ ᱥᱚᱦᱨᱟᱭ ᱯᱚᱨᱚᱵᱽ ᱫᱚ ᱦᱟᱹᱛᱤ ᱞᱮᱠᱟᱱ ᱥᱚᱦᱨᱟᱭ, ᱱᱚᱣᱟ ᱠᱟᱛᱷᱟ ᱠᱚ ᱢᱮᱱ ᱜᱮᱭᱟ ᱥᱮ? ᱟᱫᱚ ᱱᱚᱣᱟ ᱠᱟᱛᱷᱟ ᱢᱮᱱᱮᱫ ᱫᱚ ᱪᱮᱫ ᱢᱮᱱᱮᱫ ᱠᱟᱱᱟ? ᱫᱚ ᱪᱮᱫ ᱠᱟᱱᱟ? ᱦᱳᱭ᱾ ᱟᱹᱰᱤ ᱱᱟᱯᱟᱭ ᱠᱟᱛᱷᱟ ᱠᱟᱱᱟ, ᱟᱹᱰᱤ ᱱᱟᱯᱟᱭ ᱠᱩᱠᱞᱤ ᱠᱟᱱᱟ᱾ ᱟᱫᱚ ᱥᱚᱦᱨᱟᱭ ᱫᱚ ᱟᱵᱚᱣᱟᱜ ᱱᱚᱝᱠᱟᱱ ᱛᱟᱠ ᱨᱮ ᱦᱩᱭᱩᱜ ᱠᱟᱱᱟ, ᱡᱟᱦᱟᱸ ᱫᱚ ᱜᱷᱩᱴᱩ ᱰᱟᱝᱜᱚᱨ ᱠᱚ ᱵᱤᱞᱤ ᱜᱚᱫᱚᱜ ᱠᱟᱱᱟ᱾ ᱟᱪᱪᱷᱟ, ᱟᱪᱪᱷᱟ᱾ ᱢᱟᱱᱮ ᱱᱚᱛᱮ ᱵᱷᱟᱫᱚᱨ ᱦᱚᱸ ᱯᱟᱨᱚᱢ ᱟᱠᱟᱱᱟ, ᱡᱟᱦᱟᱸ ᱨᱮᱸᱜᱮᱡ ᱱᱟᱪᱟᱨ ᱚᱵᱚᱥᱛᱷᱟ, ᱚᱱᱟ ᱦᱚᱸ ᱯᱟᱨᱚᱢ ᱟᱠᱟᱱᱟ᱾ ᱱᱚᱛᱮ ᱜᱮᱞᱮ ᱵᱮᱞᱮ ᱛᱤᱭᱳᱜ ᱜᱚᱫ ᱟᱠᱟᱱᱟ᱾ ᱱᱚᱜᱼᱚ ᱱᱚᱣᱟ ᱥᱚᱦᱨᱟᱭ ᱨᱮᱫᱚ ᱢᱤᱫᱴᱟᱝ ᱦᱟᱸᱜ ᱱᱚᱝᱠᱟᱱ ᱪᱮᱦᱨᱟ ᱠᱟᱹᱦᱱᱤ ᱢᱮᱱᱟᱜᱼᱟ, ᱡᱟᱦᱟᱱᱟᱜ ᱠᱟᱹᱦᱱᱤ ᱛᱟᱞᱟᱛᱮ ᱜᱟᱹᱭ ᱠᱟᱰᱟ ᱥᱮᱵᱟ ᱨᱮᱱᱟᱜ ᱠᱟᱛᱷᱟ ᱦᱤᱡᱩᱜ ᱠᱟᱱᱟ᱾ ᱚᱲᱟᱜ ᱵᱚᱸᱜᱟ ᱥᱮᱵᱟ ᱨᱮᱱᱟᱜ ᱠᱟᱛᱷᱟ ᱦᱤᱡᱩᱜ ᱠᱟᱱᱟ᱾ ᱟᱪᱪᱷᱟ᱾ ᱟᱨ ᱦᱚᱯᱚᱱ ᱮᱨᱟ ᱡᱟᱶᱟᱭ ᱜᱚᱢᱠᱮ ᱱᱮᱣᱛᱟ ᱵᱟᱨᱛᱮ ᱨᱮᱱᱟᱜ ᱠᱟᱛᱷᱟ ᱦᱤᱡᱩᱜ ᱠᱟᱱᱟ᱾ ᱟᱨ ᱡᱟᱦᱟᱸᱭ ᱠᱚ ᱜᱚᱡ ᱟᱠᱟᱱᱟ ᱠᱚ, ᱜᱩᱨ ᱟᱠᱟᱱᱟ ᱠᱚ, ᱦᱟᱯᱲᱟᱢ ᱠᱚ, ᱩᱱᱠᱩ ᱦᱚᱸ ᱥᱮᱵᱟ ᱨᱮᱱᱟᱜ ᱠᱟᱛᱷᱟ ᱦᱤᱡᱩᱜ ᱠᱟᱱᱟ᱾ ᱟᱪᱪᱷᱟ, ᱟᱪᱪᱷᱟ᱾ ᱛᱟᱦᱞᱮ ᱱᱚᱝᱠᱟ ᱞᱮᱠᱟᱛᱮ ᱥᱚᱦᱨᱟᱭ ᱯᱚᱨᱚᱵᱽ ᱫᱚ ᱱᱩᱱᱟᱹᱜ ᱢᱟᱨᱟᱝᱟ ᱡᱮ ᱚᱸᱰᱮ ᱫᱚ ᱡᱷᱚᱛᱚ ᱦᱚᱲ ᱜᱮ ᱥᱮᱵᱟ ᱠᱚ ᱧᱟᱢ ᱮᱫᱟ᱾ ᱡᱟᱦᱟᱸᱭ ᱟᱵᱚ ᱟᱛᱳ ᱨᱮᱱ ᱢᱟᱹᱱᱢᱤ, ᱟᱵᱚ ᱦᱚᱸ ᱢᱤᱫ ᱴᱷᱮᱱ ᱵᱚᱱ ᱥᱚᱦᱨᱟᱭᱚᱜ ᱠᱟᱱᱛᱮ ᱮᱱᱮᱡ ᱥᱮᱨᱮᱧ ᱛᱮᱵᱚᱱ ᱨᱟᱹᱥᱠᱟᱹᱭᱟ ᱟᱵᱚ ᱦᱚᱸ᱾ ᱦᱳᱭ, ᱦᱳᱭ᱾ ᱟᱨ ᱜᱚᱴ ᱴᱟᱺᱰᱤ ᱨᱮᱵᱚᱱ ᱵᱚᱸᱜᱟᱜ ᱠᱟᱱᱟ᱾ ᱟᱨ ᱟᱵᱚ ᱵᱚᱝᱥᱚ ᱡᱟᱦᱟᱸ, ᱩᱱᱠᱩ ᱦᱚᱸ ᱜᱚᱲᱟ ᱨᱮᱵᱚᱱ ᱵᱚᱸᱜᱟᱜ ᱠᱟᱱᱟ᱾ ᱟᱪᱪᱷᱟ, ᱟᱪᱪᱷᱟ᱾ ᱛᱟᱦᱞᱮ ᱚᱸᱰᱮ ᱵᱚᱝᱥᱚ ᱨᱮᱱᱟᱜ ᱠᱟᱛᱷᱟ ᱦᱤᱡᱩᱜ ᱠᱟᱱᱟ, ᱟᱛᱳ ᱨᱮᱱᱟᱜ ᱠᱟᱛᱷᱟ ᱦᱤᱡᱩᱜ ᱠᱟᱱᱟ, ᱦᱚᱯᱚᱱ ᱮᱨᱟ ᱢᱤᱥᱨᱟ ᱡᱟᱶᱟᱭ ᱠᱚᱣᱟᱜ ᱠᱟᱛᱷᱟ ᱦᱤᱡᱩᱜ ᱠᱟᱱᱟ, ᱦᱟᱯᱲᱟᱢ ᱠᱚᱣᱟᱜ ᱠᱟᱛᱷᱟ ᱦᱤᱡᱩᱜ ᱠᱟᱱᱟ, ᱚᱲᱟᱜ ᱵᱚᱸᱜᱟᱣᱟᱜ ᱠᱟᱛᱷᱟ ᱦᱤᱡᱩᱜ ᱠᱟᱱᱟ, ᱟᱨ ᱜᱟᱹᱭ ᱠᱟᱰᱟᱜ ᱠᱟᱛᱷᱟ ᱦᱤᱡᱩᱜ ᱠᱟᱱᱟ᱾ ᱟᱪᱪᱷᱟ, ᱟᱪᱪᱷᱟ᱾ ᱟᱫᱚ ᱱᱚᱜᱼᱚᱭ ᱡᱮ ᱡᱚᱛᱚ ᱠᱚ ᱥᱮᱵᱟ ᱠᱚ ᱧᱟᱢ ᱮᱫᱟ, ᱟᱨ ᱚᱱᱟ ᱛᱮᱜᱮ ᱱᱚᱣᱟ ᱫᱚ ᱢᱚᱬᱮ ᱢᱟᱦᱟ ᱵᱚᱱ ᱯᱟᱞᱟᱣ ᱮᱫᱟ᱾ ᱚ, ᱢᱚᱬᱮ ᱢᱟᱦᱟ᱾ ᱢᱚᱬᱮ ᱢᱟᱦᱟ᱾ ᱚᱱᱟᱛᱮ ᱱᱚᱣᱟ ᱫᱚ ᱡᱚᱛᱚ ᱠᱷᱚᱱ ᱥᱚᱨᱮᱥ ᱯᱚᱨᱚᱵᱽ, ᱢᱮᱱᱫᱚ ᱦᱟᱹᱛᱤ ᱥᱟᱞᱟᱜ ᱠᱚ ᱛᱩᱞᱟᱹ ᱡᱚᱠᱷᱟ ᱟᱠᱟᱫᱟ᱾ ᱚ, ᱢᱟᱱᱮ ᱟᱹᱰᱤ ᱢᱟᱨᱟᱝ, ᱢᱟᱨᱟᱝ᱾ ᱡᱮᱢᱚᱱ ᱡᱤᱵᱽ ᱡᱤᱭᱟᱹᱞᱤ ᱢᱚᱫᱽᱫᱷᱮ ᱡᱚᱛᱚ ᱠᱷᱚᱱ ᱠᱚ ᱥᱮᱬᱟ, ᱞᱟᱹᱴᱩᱣᱟ ᱠᱚ ᱦᱟᱹᱛᱤ, ᱚᱱᱠᱟᱜᱮ ᱯᱚᱨᱚᱵᱽ ᱢᱚᱫᱽᱫᱷᱮ ᱨᱮ ᱡᱚᱛᱚ ᱠᱷᱚᱱ ᱞᱟᱹᱴᱩᱣᱟᱜ ᱦᱩᱭᱩᱜ ᱠᱟᱱᱟ ᱥᱚᱦᱨᱟᱭ᱾ ᱚᱱᱟᱛᱮ ᱦᱟᱹᱛᱤ ᱥᱟᱞᱟᱜ ᱛᱩᱞᱟᱹ ᱡᱚᱠᱷᱟ ᱠᱟᱛᱮ ᱦᱟᱹᱛᱤ ᱞᱮᱠᱟᱱ ᱥᱚᱦᱨᱟᱭ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱚᱱᱟ ᱢᱟ ᱵᱟᱰᱟᱭ ᱧᱟᱢ ᱮᱱᱟ᱾ ᱟᱫᱚ ᱥᱚᱦᱨᱟᱭ ᱨᱮᱫᱚ ᱱᱟᱦᱟᱜ ᱟᱵᱚᱱᱟᱜ ᱪᱮᱫ ᱞᱮᱠᱟᱱ ᱮᱱᱮᱡ ᱥᱮᱨᱮᱧ ᱠᱚ ᱦᱩᱭ ᱞᱟᱹᱠᱛᱤ ᱠᱟᱱᱟ ᱮᱱᱛᱮ? ᱟᱫᱚ ᱱᱟᱦᱟᱜ ᱥᱚᱦᱨᱟᱭ ᱨᱮᱫᱚ ᱟᱵᱚ ᱫᱚ ᱥᱚᱦᱨᱟᱭ ᱵᱚᱱ ᱮᱱᱮᱡᱟ᱾ ᱦᱳᱭ᱾ ᱛᱩᱢᱫᱟᱜ ᱴᱟᱢᱟᱠ ᱟᱛᱮ ᱠᱩᱞᱦᱤ ᱠᱩᱞᱦᱤ ᱛᱮ ᱥᱚᱦᱨᱟᱭ ᱵᱚᱱ ᱮᱱᱮᱡᱟ᱾ ᱚᱱᱟ ᱵᱮᱜᱚᱨ ᱥᱟᱲᱯᱟ ᱢᱮᱱᱟᱜᱼᱟ, ᱡᱟᱦᱟᱸ ᱫᱚ ᱛᱩᱢᱫᱟᱜ ᱴᱟᱢᱟᱠ ᱵᱮᱜᱚᱨ ᱛᱮ ᱦᱳᱭ, ᱦᱳᱭ᱾ ᱮᱠᱷᱮᱱ ᱛᱤᱨᱞᱟᱹ ᱦᱚᱯᱚᱱ ᱥᱟᱲᱚᱯ ᱥᱟᱲᱚᱯ ᱥᱟᱲᱯᱟ ᱛᱮᱠᱚ ᱮᱱᱮᱡᱟ᱾ ᱚᱱᱟ ᱵᱮᱜᱚᱨ ᱞᱟᱜᱽᱬᱮ ᱦᱚᱸᱵᱚᱱ ᱮᱱᱮᱡᱟ, ᱚᱱᱟ ᱵᱮᱜᱚᱨ ᱢᱟᱛᱣᱟᱨ ᱵᱚᱱ ᱮᱱᱮᱡᱟ᱾ ᱱᱮᱜᱼᱮ ᱱᱤᱭᱟᱹ ᱠᱚᱜᱮ ᱥᱚᱦᱨᱟᱭ ᱨᱮᱱᱟᱜ ᱮᱱᱮᱡ ᱥᱮᱨᱮᱧ ᱫᱚ᱾ ᱥᱚᱦᱨᱟᱭ, ᱢᱟᱛᱣᱟᱨ, ᱥᱟᱲᱯᱟ ᱟᱨ ᱞᱟᱜᱽᱬᱮ᱾ ᱟᱪᱪᱷᱟ, ᱟᱪᱪᱷᱟ᱾ ᱱᱤᱭᱟᱹ ᱠᱚ ᱮᱱᱮᱡ ᱦᱩᱭᱩᱜᱼᱟ ᱥᱚᱦᱨᱟᱭ ᱨᱮᱫᱚ᱾ ᱥᱚᱦᱨᱟᱭ ᱫᱚ ᱱᱟᱦᱟᱜ ᱚᱱᱮ ᱵᱚᱱ ᱞᱟᱹᱭ ᱠᱮᱫᱟ ᱡᱮ ᱫᱟᱸᱥᱟᱭ ᱪᱟᱸᱫᱳᱭ ᱯᱩᱨᱟᱹᱣ ᱞᱮᱱᱠᱷᱟᱱ, ᱫᱟᱸᱥᱟᱭ ᱪᱟᱸᱫᱳᱭ ᱯᱩᱨᱟᱹᱣ ᱞᱮᱱᱠᱷᱟᱱ, ᱥᱚᱦᱨᱟᱭ ᱪᱟᱸᱫᱳᱭ ᱢᱩᱞᱩᱜ ᱞᱮᱱᱠᱷᱟᱱ ᱵᱚᱱ ᱥᱚᱦᱨᱟᱭᱚᱜ ᱠᱟᱱᱟ᱾ ᱟᱫᱚ ᱱᱚᱰᱮ ᱦᱟᱸᱜ ᱧᱮᱞᱚᱜ ᱠᱟᱱᱟ, ᱚᱠᱚᱭ ᱫᱚ ᱥᱚᱦᱨᱟᱭ ᱢᱩᱞᱩᱜ ᱛᱚᱨᱟ ᱜᱮ, ᱢᱟᱱᱮ ᱵᱟᱨᱥᱤᱧ ᱨᱮᱜᱮ ᱵᱚᱱ ᱥᱚᱦᱨᱟᱭᱚᱜ ᱠᱟᱱᱟ, ᱟᱨ ᱚᱠᱟ ᱨᱮᱫᱚ ᱠᱩᱱᱟᱹᱢᱤ ᱨᱮ᱾ ᱟᱪᱪᱷᱟ᱾ ᱤᱱᱟᱹ ᱪᱷᱟᱰᱟ ᱱᱚᱣᱟ ᱫᱤᱥᱚᱢ ᱨᱮ ᱧᱮᱞᱚᱜ ᱠᱟᱱᱟ, ᱚᱠᱚᱭ ᱫᱚ ᱦᱟᱱᱮ ᱯᱩᱥ ᱵᱚᱸᱜᱟ ᱟᱨ ᱚᱠᱚᱭ ᱫᱚ ᱢᱟᱜᱽ ᱵᱚᱸᱜᱟ ᱵᱚᱱ ᱥᱚᱦᱨᱟᱭᱚᱜ ᱠᱟᱱᱟ᱾ ᱦᱳᱭ, ᱦᱳᱭ, ᱦᱳᱭ᱾ ᱟᱫᱚ ᱱᱮᱜᱼᱮ ᱱᱤᱭᱟᱹ ᱜᱮ ᱱᱟᱦᱟᱜ ᱞᱟᱹᱭ ᱛᱮᱱᱟᱜ ᱫᱚ, ᱥᱚᱦᱨᱟᱭ ᱫᱚ ᱥᱚᱦᱨᱟᱭ ᱜᱮ, ᱠᱤᱱᱛᱩ ᱟᱵᱚᱣᱟᱜ ᱥᱟᱱᱛᱟᱲᱤ ᱞᱮᱠᱟᱛᱮ ᱡᱟᱦᱟᱸ ᱞᱮᱠᱟ ᱪᱟᱸᱫᱳ ᱠᱚᱨᱮ ᱧᱩᱛᱩᱢ ᱧᱟᱢᱚᱜ ᱠᱟᱱᱟ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ᱾ ᱟᱫᱚ ᱛᱟᱦᱚᱞᱮ ᱠᱷᱟᱱ ᱥᱚᱦᱨᱟᱭ ᱵᱚᱸᱜᱟ ᱨᱮᱜᱮ ᱥᱚᱦᱨᱟᱭ ᱞᱮᱱᱠᱷᱟᱱ ᱯᱟᱞᱮ ᱵᱷᱟᱜᱮ ᱠᱚᱜᱼᱟ ᱡᱷᱚᱛᱚ ᱠᱷᱚᱱ᱾ ᱦᱳᱭ, ᱦᱳᱭ᱾ ᱟᱫᱚ ᱡᱟᱦᱟᱸ ᱞᱮᱠᱟᱱ ᱠᱟᱨᱚᱱ ᱛᱮᱜᱮ ᱫᱩᱠ ᱛᱟᱢ, ᱵᱤᱯᱚᱫ ᱛᱟᱢ, ᱟᱠᱟᱞ ᱛᱟᱢ, ᱥᱩᱠᱟᱹᱞ ᱛᱟᱢ, ᱡᱟᱦᱟᱸ ᱞᱮᱠᱟᱛᱮ ᱦᱚᱭᱛᱳ ᱚᱱᱛᱮ ᱱᱚᱛᱮ ᱠᱟᱱᱟ, ᱡᱩᱫᱤ ᱫᱤᱥᱚᱢ ᱦᱚᱲ ᱨᱚᱯᱚᱲ ᱜᱚᱴᱟ ᱠᱟᱛᱮ ᱫᱤᱥᱚᱢ ᱡᱟᱠᱟᱛ ᱨᱮᱱ ᱥᱟᱱᱛᱟᱲ ᱢᱤᱫ ᱛᱮᱵᱚᱱ ᱥᱚᱦᱨᱟᱭ ᱠᱚᱜᱼᱟ, ᱯᱟᱞᱮᱫ ᱟᱨᱦᱚᱸ ᱱᱟᱯᱟᱭ ᱠᱚᱜᱼᱟ᱾ ᱟᱨ ᱥᱮᱫᱟᱭᱟᱜ ᱞᱟᱠᱪᱟᱨ ᱮᱱᱮᱡ ᱠᱚ ᱡᱟᱦᱟᱸ ᱦᱤᱲᱤᱧᱚᱜ ᱠᱟᱱᱟ, ᱡᱟᱦᱟᱸ ᱨᱮ ᱥᱟᱲᱯᱟ ᱵᱟᱠᱚ ᱮᱱᱮᱡ ᱠᱟᱱᱟ, ᱡᱟᱦᱟᱸ ᱨᱮ ᱥᱚᱦᱨᱟᱭ ᱵᱟᱠᱚ ᱮᱱᱮᱡ ᱠᱟᱱᱟ, ᱚᱱᱟ ᱠᱚᱨᱮ ᱥᱚᱦᱨᱟᱭ ᱠᱚ ᱮᱱᱮᱡ ᱢᱟ᱾ ᱱᱚᱣᱟ ᱦᱩᱭᱩᱜ ᱠᱟᱱᱟ ᱛᱮᱦᱮᱧᱟᱜ ᱜᱟᱞᱢᱟᱨᱟᱣ᱾ ᱟᱪᱪᱷᱟ, ᱟᱪᱪᱷᱟ, ᱟᱪᱪᱷᱟ᱾ ᱟᱨ ᱱᱮᱛᱟᱨ ᱢᱟ ᱱᱚᱜᱼᱚᱭ ᱯᱟᱣᱟᱨ ᱴᱤᱞᱟᱨ ᱛᱮᱵᱚᱱ ᱥᱤᱭᱮᱫᱟ, ᱴᱮᱠᱴᱟᱨ ᱛᱮᱵᱚᱱ ᱥᱤᱭᱮᱫᱟ᱾ ᱦᱳᱭ᱾ ᱰᱟᱝᱨᱟ ᱠᱟᱰᱟ ᱦᱚᱸᱠᱚ ᱠᱚᱢ ᱟᱠᱟᱱᱟ᱾ ᱟᱫᱚ ᱟᱹᱰᱤ ᱡᱟᱭᱜᱟ ᱨᱮ ᱧᱮᱞ ᱡᱚᱝ ᱞᱮᱠᱟ ᱦᱚᱸ ᱠᱷᱩᱱᱴᱟᱹᱣ ᱫᱚ ᱵᱟᱝ ᱦᱩᱭᱩᱜ ᱠᱟᱱᱟ᱾ ᱟᱪᱪᱷᱟ, ᱟᱪᱪᱷᱟ᱾ ᱱᱚᱣᱟ ᱠᱚᱦᱚᱸ ᱫᱤᱥᱟᱹ ᱦᱩᱭᱩᱜ ᱛᱟᱵᱚᱱᱟ᱾ ᱟᱵᱚ ᱡᱚᱠᱷᱚᱱ ᱵᱚᱱ ᱵᱚᱸᱜᱟᱜ ᱟᱵᱚᱱ, ᱵᱩᱨᱩᱜ ᱟᱵᱚᱱ, ᱟᱵᱚ ᱛᱚ ᱜᱟᱹᱭ ᱜᱩᱨᱤᱡ ᱛᱮ ᱜᱩᱨᱤᱡ ᱦᱩᱭᱩᱜ ᱛᱟᱵᱚᱱᱟ᱾ ᱛᱚ ᱥᱮᱛᱟᱜ ᱵᱮᱲᱟ ᱵᱚᱱ ᱪᱷᱚᱸᱪ ᱪᱷᱚᱲᱟᱭᱟ, ᱜᱟᱹᱭ ᱜᱩᱨᱤᱡ ᱞᱟᱹᱠᱛᱤ᱾ ᱛᱟᱦᱞᱮ ᱪᱟᱹᱥᱤᱵᱟᱹᱥᱤ ᱦᱚᱲ ᱟᱹᱛᱩ ᱫᱤᱥᱚᱢ ᱨᱮᱫᱚ ᱜᱟᱹᱭ ᱠᱟᱰᱟ ᱟᱹᱥᱩᱞ ᱫᱚ ᱟᱵᱚᱣᱟᱜ ᱫᱚᱨᱠᱟᱨ ᱠᱟᱱ ᱛᱟᱵᱚᱱᱟ᱾ ᱟᱨ ᱜᱟᱹᱭ ᱠᱟᱰᱟ ᱟᱹᱥᱩᱞ ᱫᱚᱨᱠᱟᱨ ᱠᱟᱱ ᱠᱷᱟᱱ ᱥᱚᱦᱨᱟᱭ ᱨᱮ ᱠᱷᱩᱱᱴᱟᱹᱣ ᱛᱚᱞ ᱦᱚᱸ ᱫᱚᱨᱠᱟᱨ ᱠᱟᱱᱟ᱾ ᱦᱳᱭ, ᱦᱳᱭ᱾ ᱟᱨ ᱛᱚ ᱱᱚᱢᱩᱱᱟ ᱞᱮᱠᱟ ᱨᱮᱦᱚᱸ ᱢᱤᱫᱴᱟᱝ ᱜᱟᱱ ᱜᱟᱹᱭ ᱫᱚᱦᱚ ᱠᱟᱭ ᱢᱮ, ᱢᱤᱫᱴᱟᱝ ᱜᱟᱱ ᱟᱹᱰᱤ ᱫᱚᱦᱚ ᱠᱟᱭ ᱢᱮ᱾ ᱟᱫᱚ ᱟᱹᱛᱩ ᱦᱚᱲᱮᱢ ᱨᱚᱯᱚᱲ ᱜᱚᱴᱟ ᱜᱮ, ᱛᱟᱦᱞᱮ ᱢᱟᱭᱟ ᱛᱤᱱᱟᱹᱜ ᱜᱟᱱ ᱠᱚ ᱥᱟᱨᱮᱡ ᱟᱠᱟᱱ ᱛᱟᱵᱚᱱᱟ? ᱵᱟᱝᱟ, ᱦᱟᱱᱟ ᱴᱚᱞᱟ ᱨᱮ ᱢᱤᱫᱴᱟᱝ ᱢᱮᱱᱟᱭᱟ ᱴᱟᱢᱩ ᱴᱟᱹᱯᱤ, ᱱᱚᱣᱟ ᱴᱚᱞᱟ ᱨᱮ, ᱟᱪᱪᱷᱟ, ᱵᱟᱠᱷᱟᱱ ᱯᱮᱭᱟ ᱟᱨᱦᱚᱸ ᱵᱚᱱ ᱛᱚᱞ ᱠᱚᱣᱟ᱾ ᱟᱪᱪᱷᱟ, ᱟᱪᱪᱷᱟ᱾ ᱱᱚᱝᱠᱟ ᱟᱹᱛᱩ ᱨᱚᱯᱚᱲ ᱠᱟᱛᱮ ᱠᱷᱟᱱ ᱵᱷᱟᱹᱜᱤᱜᱼᱟ᱾ ᱟᱨ ᱵᱟᱠᱷᱟᱱ ᱵᱮᱠᱛᱤᱜᱚᱛᱚ ᱪᱮᱫ ᱦᱮᱴ, ᱚᱠᱚᱭ ᱦᱚᱸ ᱵᱟᱠᱚ ᱛᱚᱞ ᱠᱚᱣᱟ, ᱤᱧ ᱦᱚᱸ ᱵᱟᱹᱧ ᱛᱚᱞᱮᱭᱟ᱾ ᱛᱟᱦᱞᱮ ᱯᱚᱨᱚᱵᱚᱨᱛᱤ ᱠᱟᱞ ᱨᱮᱫᱚ ᱟᱵᱚᱨᱮᱱ ᱜᱤᱫᱽᱨᱟᱹ ᱫᱚ ᱠᱷᱩᱱᱴᱟᱹᱣ ᱫᱚ ᱪᱮᱫ ᱦᱚᱸ ᱵᱟᱠᱚ ᱵᱩᱡᱷᱟᱹᱣᱟ᱾ ᱱᱚᱣᱟ ᱚᱵᱚᱥᱛᱷᱟ ᱥᱮᱴᱮᱨ ᱟᱠᱟᱱᱟ᱾ ᱦᱮᱸ, ᱦᱮᱸ᱾ ᱰᱟᱝᱨᱟ ᱜᱮ ᱵᱟᱹᱱᱩᱜ ᱠᱚᱣᱟ, ᱠᱟᱰᱟ ᱜᱮ ᱵᱟᱹᱱᱩᱜ ᱠᱚᱣᱟ, ᱪᱤᱞᱤᱢ ᱛᱚᱞᱮᱭᱟ? ᱡᱟᱦᱟᱸ ᱥᱚᱢᱚᱭ ᱥᱮᱴᱮᱨ ᱟᱠᱟᱱᱟ ᱮᱱᱛᱮ᱾ ᱦᱮᱸ, ᱦᱮᱸ᱾ ᱟᱫᱚ ᱥᱚᱦᱨᱟᱭ ᱨᱮᱱᱟᱜ ᱵᱷᱤᱰᱤᱭᱳ ᱨᱮᱫᱚ ᱚᱱᱟ ᱠᱚ ᱞᱟᱹᱭ ᱦᱩᱭᱩᱜ ᱠᱟᱱᱟ ᱡᱮ ᱜᱟᱹᱭ ᱠᱟᱰᱟ ᱤᱱᱠᱟᱹ ᱫᱚᱵᱚᱱ ᱫᱚᱦᱚ ᱠᱚᱢᱟ ᱟᱹᱛᱩ ᱚᱲᱟᱜ ᱨᱮᱫᱚ᱾ ᱦᱳᱭ, ᱟᱨ ᱞᱟᱹᱠᱛᱤ ᱢᱟ ᱢᱮᱱᱟᱜ ᱜᱮᱫᱚ᱾ ᱛᱮᱦᱮᱧ ᱯᱟᱣᱟᱨ ᱴᱤᱞᱟᱨ ᱛᱮᱢ ᱥᱤ ᱠᱮᱫᱟ, ᱨᱳᱴᱟᱨ ᱛᱮᱢ ᱥᱤ ᱠᱮᱫᱟ, ᱟᱬᱜᱚᱢᱟᱢ ᱪᱮᱫ ᱛᱮ? ᱦᱮᱸ? ᱵᱟᱨᱭᱟ ᱟᱹᱰᱤ ᱟᱹᱣᱨᱤ ᱠᱤᱱ ᱛᱟᱦᱮᱱ ᱠᱷᱟᱱ, ᱱᱚᱜᱼᱚᱭ ᱜᱷᱩᱴᱩ ᱰᱟᱝᱨᱟ ᱵᱤᱞᱤᱜ ᱠᱟᱱᱟ, ᱥᱟᱜᱟᱲ ᱟᱹᱜᱩᱭᱟᱢ ᱦᱩᱲᱩ᱾ ᱱᱚᱜᱼᱚᱭ ᱠᱷᱟᱹᱨᱟᱹᱭ ᱠᱚᱵᱚᱱ ᱥᱟᱯᱷᱟᱭᱟ, ᱦᱟᱥᱟᱢ ᱥᱟᱜᱟᱲ ᱟᱹᱜᱩᱭᱟ᱾ ᱦᱮᱸ? ᱛᱟᱦᱞᱮ ᱚᱱᱟᱛᱮ ᱰᱟᱝᱨᱟ ᱠᱟᱰᱟ ᱫᱚ ᱟᱞᱚ ᱠᱚ ᱢᱟᱞᱚᱴᱚᱜ ᱢᱟ, ᱟᱨ ᱠᱷᱩᱱᱴᱟᱹᱣ ᱦᱚᱸ ᱟᱞᱚ ᱢᱟᱞᱚᱴᱚᱜ ᱢᱟ, ᱟᱨ ᱮᱱᱮᱡ ᱥᱮᱨᱮᱧ ᱦᱚᱸ ᱟᱞᱚ ᱢᱟᱞᱚᱴᱚᱜ ᱢᱟ, ᱟᱨ ᱵᱚᱸᱜᱟ ᱵᱩᱨᱩ ᱦᱚᱸ ᱟᱞᱚ ᱢᱟᱞᱚᱴᱚᱜ ᱢᱟ᱾ ᱥᱚᱦᱨᱟᱭ ᱨᱮ ᱟᱯᱮ ᱵᱚᱝᱥᱚ ᱜᱟᱞᱢᱟᱨᱟᱣ ᱛᱮ ᱜᱚᱲᱟ ᱨᱮ ᱵᱚᱸᱜᱟᱜ ᱯᱮ᱾ ᱦᱳᱭ, ᱦᱳᱭ᱾ ᱟᱹᱛᱩ ᱡᱟᱠᱟᱛ ᱛᱮ ᱜᱚᱴ ᱵᱚᱸᱜᱟᱜ ᱯᱮ᱾ ᱜᱚᱴ ᱵᱚᱸᱜᱟ ᱟᱨ ᱢᱤᱫᱴᱟᱝ ᱵᱷᱤᱰᱤᱭᱳ ᱵᱮᱱᱟᱣ ᱦᱩᱭᱩᱜᱼᱟ ᱦᱟᱸᱜ᱾ ᱟᱪᱪᱷᱟ, ᱜᱚᱴ ᱵᱚᱸᱜᱟ᱾ ᱚᱱᱟ ᱟᱹᱰᱤ ᱢᱟᱨᱟᱝ ᱵᱤᱥᱚᱭ ᱠᱟᱱᱟ᱾ ᱟᱪᱪᱷᱟ, ᱚᱱᱠᱟ ᱜᱮ ᱦᱚᱯᱚᱱ ᱮᱨᱟ ᱢᱤᱥᱨᱟ ᱱᱮᱣᱛᱟ ᱠᱚᱢ᱾ ᱦᱳᱭ᱾ ᱩᱱᱠᱩ ᱠᱚ ᱮᱱᱮᱡ ᱥᱮᱨᱮᱧ ᱟᱠᱚ᱾ ᱦᱟᱯᱲᱟᱢ ᱠᱚ ᱧᱩᱛᱩᱢ ᱛᱮ ᱨᱟᱱ ᱫᱟᱜ ᱠᱚ ᱪᱚᱰᱚᱨ ᱢᱮ, ᱩᱱᱠᱩ ᱦᱚᱸ ᱥᱩᱠ ᱥᱟᱱᱛᱤ ᱠᱚ ᱧᱟᱢᱟ᱾ ᱛᱚᱵᱮ ᱛᱚ ᱦᱟᱹᱛᱤ ᱞᱮᱠᱟᱱ ᱥᱚᱦᱨᱟᱭ᱾ ᱟᱪᱪᱷᱟ, ᱟᱪᱪᱷᱟ᱾ ᱦᱮᱸ? ᱟᱪᱪᱷᱟ᱾ ᱟᱫᱚ ᱥᱚᱦᱨᱟᱭ ᱫᱚᱞᱮ ᱥᱚᱦᱨᱟᱭᱚᱜ ᱠᱟᱱᱟ, ᱠᱷᱩᱱᱴᱟᱹᱣ ᱫᱚ ᱵᱟᱝ ᱦᱩᱭ ᱞᱮᱱᱟ᱾ ᱥᱚᱦᱨᱟᱭ ᱫᱚᱞᱮ ᱥᱚᱦᱨᱟᱭᱚᱜ ᱠᱟᱱᱟ, ᱴᱟᱢᱟᱠ ᱫᱚ ᱵᱟᱹᱱᱩᱜ ᱛᱟᱞᱮᱭᱟ, ᱦᱟᱱᱮ ᱡᱚᱛᱚ ᱠᱚ ᱪᱟᱞᱟᱣ ᱮᱱᱟ ᱠᱟᱹᱞᱤ ᱯᱩᱡᱟᱹ ᱧᱮᱞ᱾ ᱢᱩᱛᱠᱟᱢ ᱠᱟᱹᱞᱤ ᱯᱩᱡᱟᱹ ᱧᱮᱞ ᱟᱞᱚ ᱠᱚ ᱪᱟᱞᱟᱜ ᱢᱟ, ᱡᱷᱚᱛᱚ ᱚᱸᱰᱮ ᱛᱟᱞᱟ ᱠᱩᱞᱦᱤ ᱨᱮ ᱟᱨ ᱪᱮᱛᱟᱱ ᱠᱩᱞᱦᱤ ᱞᱟᱛᱟᱨ ᱠᱩᱞᱦᱤ ᱠᱚ ᱫᱟᱬᱟ ᱠᱟᱱᱟ ᱠᱚ᱾ ᱟᱪᱪᱷᱟ, ᱜᱩᱨᱩ ᱵᱟᱵᱟ, ᱱᱚᱣᱟ ᱡᱟᱦᱟᱸ ᱮᱱᱛᱮ ᱧᱮᱞ ᱟᱠᱟᱱᱟ ᱮᱱᱛᱮ, ᱵᱷᱮᱜᱟᱨ ᱵᱷᱮᱜᱟᱨ ᱯᱚᱨᱚᱵᱽ ᱨᱮ ᱯᱤᱴᱷᱟᱹ ᱞᱟᱴᱷᱟ ᱠᱚᱦᱚᱸ ᱵᱷᱮᱜᱟᱨ ᱵᱷᱮᱜᱟᱨ ᱦᱮᱱᱟᱜᱼᱟ ᱥᱮ? ᱟᱫᱚ ᱱᱟᱦᱟᱜ ᱛᱟᱦᱞᱮ ᱥᱚᱦᱨᱟᱭ ᱯᱚᱨᱚᱵᱽ ᱨᱮᱫᱚ ᱯᱤᱴᱷᱟᱹ ᱞᱟᱴᱷᱟ ᱪᱮᱫ ᱞᱮᱠᱟᱱᱟᱜ ᱚᱱᱟ ᱫᱚ ᱦᱮᱱᱟᱜᱼᱟ? ᱟᱫᱚ ᱱᱟᱦᱟᱜ ᱤᱧ ᱱᱚᱣᱟ ᱥᱤᱞᱫᱟᱹ ᱫᱤᱥᱚᱢ ᱨᱮ ᱡᱟᱦᱟᱸ ᱞᱮᱠᱟᱧ ᱧᱮᱞ ᱟᱠᱟᱫᱟ, ᱚᱸᱰᱮ ᱫᱚ ᱪᱷᱟᱸᱠᱟ ᱯᱤᱴᱷᱟᱹ᱾ ᱪᱷᱟᱸᱠᱟ ᱯᱤᱴᱷᱟᱹ᱾ ᱦᱳᱭ᱾ ᱟᱫᱚ ᱮᱴᱟᱜ ᱠᱚᱨᱮ ᱠᱷᱚᱵᱚᱨ ᱫᱚᱧ ᱦᱟᱛᱟᱣ ᱮᱫᱟ, ᱩᱱᱠᱩ ᱫᱚᱠᱚ ᱯᱟᱛᱲᱟ ᱯᱤᱴᱷᱟᱹᱭᱟ ᱥᱚᱦᱨᱟᱭ ᱨᱮ᱾ ᱯᱟᱛᱲᱟ ᱯᱤᱴᱷᱟᱹᱭᱟ ᱠᱚ, ᱵᱟᱝ? ᱟᱫᱚ ᱟᱵᱚ ᱫᱚᱵᱚᱱ ᱵᱟᱲᱟᱭᱟ ᱯᱟᱛᱲᱟ ᱯᱤᱴᱷᱟᱹ ᱫᱚ ᱥᱟᱠᱨᱟᱛ ᱨᱮ᱾ ᱥᱟᱠᱨᱟᱛ ᱨᱮ, ᱦᱳᱭ, ᱦᱳᱭ᱾ ᱟᱫᱚ ᱚᱱᱠᱟ ᱞᱮᱠᱟ ᱛᱮᱫᱚ ᱥᱚᱦᱨᱟᱭ ᱨᱮᱫᱚ ᱚᱱᱟ ᱥᱩᱱᱩᱢ ᱯᱤᱴᱷᱟᱹ ᱜᱮ ᱜᱩᱲ ᱟᱛᱮ, ᱵᱟᱝ? ᱡᱟᱹᱱᱤᱡ ᱠᱷᱟᱱ ᱴᱷᱤᱠᱟ᱾ ᱦᱳᱭ, ᱦᱳᱭ, ᱡᱟᱹᱱᱤᱡ ᱠᱷᱟᱱ᱾ ᱥᱩᱱᱩᱢ ᱯᱤᱴᱷᱟᱹ ᱜᱮ ᱴᱷᱤᱠᱟ᱾ ᱦᱮᱸ, ᱪᱷᱟᱸᱠᱟ ᱯᱤᱴᱷᱟᱹ ᱵᱚᱱ ᱞᱟᱹᱭᱟ ᱮᱱᱛᱮ᱾ ᱟᱪᱪᱷᱟ, ᱚᱱᱮ ᱥᱚᱦᱨᱟᱭ ᱨᱮᱱᱟᱜ ᱡᱟᱦᱟᱸ 5 ᱢᱟᱦᱟ ᱵᱚᱱ ᱢᱟᱱᱟᱣᱮᱫ ᱫᱚ ᱥᱚᱦᱨᱟᱭ ᱮᱱᱛᱮ, ᱚᱱᱟ ᱨᱮᱱᱟᱜ ᱛᱟᱦᱞᱮ, ᱚᱱᱟ ᱡᱟᱦᱟᱸ 5 ᱢᱟᱦᱟ ᱨᱮᱱᱟᱜ ᱚᱱᱟ ᱵᱷᱮᱜᱟᱨ ᱵᱷᱮᱜᱟᱨ ᱪᱮᱫ ᱞᱮᱠᱟ ᱵᱚᱸᱜᱟ ᱵᱩᱨᱩ ᱠᱚ ᱥᱮ ᱮᱱᱮᱡ ᱥᱮᱨᱮᱧ ᱠᱚ ᱪᱮᱫ ᱞᱮᱠᱟ ᱦᱮᱱᱟᱜᱼᱟ? ᱦᱳᱭ, ᱟᱫᱚ 5 ᱢᱟᱦᱟ ᱛᱚ ᱦᱟᱸᱜ᱾ ᱦᱳᱭ᱾ ᱢᱤᱫᱴᱟᱝ ᱫᱚᱠᱚ ᱢᱮᱛᱟᱜ ᱠᱟᱱᱟ ᱯᱳᱭᱞᱳ ᱫᱚ ᱩᱢ ᱢᱟᱦᱟ᱾ ᱦᱳᱭ, ᱩᱢ ᱢᱟᱦᱟ ᱢᱤᱫ ᱫᱤᱱ᱾ ᱟᱪᱪᱷᱟ᱾ ᱤᱱᱟᱹ ᱨᱮᱫᱚ ᱵᱚᱱ ᱩᱢ ᱱᱟᱲᱠᱟᱜ ᱟᱵᱚᱱ᱾ ᱟᱪᱪᱷᱟ᱾ ᱰᱟᱝᱨᱟ ᱠᱟᱰᱟ ᱠᱚ ᱟᱹᱨᱩᱵ ᱠᱚᱣᱟ ᱟᱨ ᱟᱹᱭᱩᱵ ᱵᱚᱱ ᱡᱟᱜᱟᱣ ᱠᱚᱣᱟ᱾ ᱛᱟᱦᱞᱮ ᱩᱢ ᱢᱟᱦᱟ ᱢᱤᱫᱴᱟᱝ᱾ ᱦᱳᱭ᱾ ᱫᱚᱥᱟᱨ ᱫᱤᱱ ᱫᱚ ᱠᱟᱱᱟ ᱵᱚᱸᱜᱟᱱ ᱢᱟᱦᱟ᱾ ᱵᱚᱸᱜᱟᱱ ᱢᱟᱦᱟ᱾ ᱦᱳᱭ᱾ ᱤᱱᱟᱹ ᱨᱮᱫᱚ ᱟᱹᱛᱩ ᱦᱚᱲ ᱫᱚᱠᱚ ᱵᱚᱸᱜᱟᱜᱼᱟ ᱜᱚᱴ ᱴᱟᱺᱰᱤ ᱨᱮ᱾ ᱟᱪᱪᱷᱟ᱾ ᱟᱨ ᱵᱷᱟᱹᱭ ᱵᱷᱟᱭᱟᱛ ᱵᱚᱝᱥᱚ ᱫᱚᱠᱚ ᱵᱚᱸᱜᱟᱜᱼᱟ ᱜᱚᱲᱟ ᱨᱮ᱾ ᱜᱚᱲᱟ ᱨᱮ᱾ ᱚᱱᱟ ᱫᱚᱠᱚ ᱵᱚᱸᱜᱟᱱ ᱢᱟᱦᱟ᱾ ᱵᱚᱸᱜᱟᱱ ᱢᱟᱦᱟ, ᱟᱪᱪᱷᱟ᱾ ᱛᱮᱥᱟᱨ ᱫᱚ ᱦᱩᱭᱩᱜ ᱠᱟᱱᱟ ᱥᱟᱹᱨᱫᱤ ᱢᱟᱦᱟ᱾ ᱥᱟᱹᱨᱫᱤ ᱢᱟᱦᱟ᱾ ᱢᱟᱱᱮ ᱠᱷᱩᱱᱴᱟᱹᱣ ᱤᱱᱟᱹ ᱦᱤᱞᱳᱜ ᱫᱚ᱾ ᱟᱪᱪᱷᱟ, ᱟᱪᱪᱷᱟ, ᱟᱪᱪᱷᱟ᱾ ᱤᱱᱟᱹ ᱫᱚ ᱜᱟᱹᱭ ᱠᱟᱰᱟ ᱠᱚ ᱛᱚᱞ ᱠᱚᱣᱟ ᱠᱩᱞᱦᱤ ᱨᱮ ᱠᱷᱩᱱᱴᱟᱹᱣ, ᱚᱱᱟ ᱫᱚ ᱮᱱᱮᱡ ᱥᱮᱨᱮᱧ ᱟᱠᱚ, ᱨᱟᱹᱥᱠᱟᱹᱭᱟᱠᱚ ᱠᱷᱩᱱᱴᱟᱹᱣ᱾ ᱯᱩᱱᱟᱜ ᱫᱚᱠᱚ ᱢᱮᱛᱟᱜ ᱠᱟᱱᱟ ᱵᱟᱥᱠᱮ᱾ ᱯᱩᱱᱟᱜ ᱫᱚ ᱵᱟᱥᱠᱮ᱾ ᱵᱟᱥᱠᱮ᱾ ᱟᱪᱪᱷᱟ᱾ ᱤᱱᱟᱹ ᱦᱤᱞᱳᱜ ᱫᱚ ᱟᱫᱚ ᱚᱱᱟ ᱢᱟᱱᱮ ᱥᱤᱢ ᱠᱚ ᱜᱚᱡ ᱠᱚᱣᱟ, ᱞᱮᱴᱚᱭᱟᱠᱚ, ᱟᱨ ᱦᱟᱲᱟᱢ ᱦᱚᱲ ᱠᱚᱫᱚ ᱨᱟᱱ ᱫᱟᱜ ᱡᱟᱦᱟᱸ ᱦᱚᱞᱟ ᱦᱟᱸᱜ ᱵᱚᱱ ᱵᱚᱸᱜᱟ ᱟᱠᱟᱫ ᱫᱚ, ᱵᱚᱸᱜᱟ ᱥᱟᱛᱟᱨᱮᱡ᱾ ᱵᱚᱸᱜᱟ ᱥᱟᱨᱮᱡ ᱠᱚ ᱧᱩᱭᱟ ᱢᱤᱫ ᱵᱟᱨ ᱯᱷᱩᱲᱩᱜ᱾ ᱟᱪᱪᱷᱟ᱾ ᱵᱟᱹᱴᱤ ᱛᱮᱫᱚ ᱵᱟᱝ᱾ ᱚᱱᱟ ᱫᱚ ᱯᱷᱩᱲᱩᱜ ᱛᱮ? ᱥᱟᱨᱡᱚᱢ ᱥᱟᱠᱟᱢ ᱨᱮᱱᱟᱜ ᱯᱷᱩᱲᱩᱜ ᱛᱮ᱾ ᱟᱪᱪᱷᱟ, ᱚᱱᱟ ᱠᱚ ᱧᱩᱭᱟ ᱟᱨ ᱠᱚ ᱥᱮᱨᱮᱧᱟ ᱟᱨ ᱮᱱᱮᱡ ᱥᱮᱨᱮᱧ ᱠᱚ ᱧᱮᱞᱟ᱾ ᱚᱱᱟ ᱫᱚᱠᱚ ᱢᱮᱛᱟᱜ ᱠᱟᱱᱟ ᱵᱟᱥᱠᱮ᱾ ᱟᱪᱪᱷᱟ᱾ ᱚᱱᱟ ᱠᱷᱚᱱ ᱢᱩᱪᱟᱹᱫ ᱫᱚ ᱦᱩᱭᱩᱜ ᱠᱟᱱᱟ ᱡᱟᱡᱽᱞᱮ᱾ ᱡᱟᱡᱽᱞᱮ ᱥᱮ ᱡᱟᱞᱮ ᱢᱟᱦᱟ᱾ ᱡᱟᱞᱮ ᱥᱮ ᱡᱟᱡᱽᱞᱮ ᱠᱚ ᱞᱟᱹᱭᱟ᱾ ᱟᱪᱪᱷᱟ᱾ ᱥᱮ ᱠᱷᱩᱱᱴᱤ ᱵᱷᱟᱛᱟ ᱦᱚᱸᱠᱚ ᱞᱟᱹᱭᱟ᱾ ᱟᱪᱪᱷᱟ᱾ ᱤᱱᱟᱹ ᱦᱤᱞᱳᱜ ᱫᱚ ᱱᱚᱜᱼᱚᱭ ᱡᱮ ᱯᱩᱱ ᱢᱟᱦᱟ ᱨᱮᱱᱟᱜ ᱡᱟᱦᱟᱸ ᱨᱟᱹᱥᱠᱟᱹ, ᱚᱠᱚᱭ ᱫᱚ ᱠᱟᱹᱡ ᱮ ᱱᱮᱭᱟᱣ ᱮᱱᱟ, ᱚᱠᱚᱭ ᱫᱚ ᱠᱟᱹᱡ ᱮ ᱵᱷᱤᱸᱫᱟᱹᱲ ᱟᱠᱟᱱᱟ, ᱟᱪᱪᱷᱟ᱾ ᱚᱱᱟ ᱠᱚ ᱪᱟᱵᱟ ᱢᱮᱴᱟᱣ ᱞᱟᱹᱜᱤᱫ ᱡᱟᱡᱽᱞᱮ, ᱡᱮ ᱡᱟᱦᱟᱸ ᱜᱮ ᱡᱟᱦᱟᱸ ᱟᱠᱟᱱ, ᱚᱱᱟ ᱢᱤᱫᱴᱟᱝ ᱠᱟᱛᱷᱟ ᱢᱮᱱᱟᱜᱼᱟ ᱡᱮ ᱞᱩᱛᱩᱨ ᱪᱩᱴᱟᱹ᱾ ᱟᱪᱪᱷᱟ, ᱟᱪᱪᱷᱟ᱾ ᱡᱮ ᱱᱚᱜᱼᱚᱭ ᱡᱮ ᱠᱚᱲᱟ ᱠᱩᱲᱤ ᱠᱚ ᱫᱟᱬᱟᱱᱟᱠᱚ, ᱚᱠᱚᱭ ᱪᱚ ᱪᱮᱫ ᱮ ᱢᱮᱱ ᱠᱟᱫᱮ ᱥᱮ ᱪᱤᱠᱟᱹᱫᱮ, ᱟᱫᱚ ᱚᱱᱟ ᱫᱚ ᱡᱚᱜᱽ ᱢᱟᱹᱡᱷᱤ ᱫᱚ ᱞᱩᱛᱩᱨ ᱪᱩᱴᱟᱹ ᱠᱟᱛᱮ ᱛᱟᱦᱮᱱᱟᱭ᱾ ᱟᱫᱚ ᱚᱱᱟ ᱡᱟᱡᱽᱞᱮ ᱦᱤᱞᱳᱜ ᱫᱚ ᱩᱱᱤᱭᱟᱜ ᱞᱩᱛᱩᱨ ᱠᱚ ᱡᱷᱤᱡᱟ, ᱟᱨ ᱚᱱᱮ ᱡᱟᱦᱟᱸᱭᱟᱜ ᱡᱩᱫᱤ ᱟᱛᱳ ᱨᱮ ᱧᱩ ᱵᱩᱞ ᱠᱟᱛᱮ ᱠᱟᱹᱭᱡᱟᱹ ᱠᱷᱟᱹᱯᱟᱹᱨᱤ ᱠᱚ ᱥᱮ ᱡᱟᱦᱟᱱᱟᱜ ᱩᱭᱩᱝ ᱪᱩᱸᱰᱩᱜ ᱠᱚ ᱥᱮ ᱜᱚᱡ ᱜᱚᱰᱟᱜ ᱠᱚ ᱦᱩᱭ ᱫᱟᱲᱮᱭᱟᱜᱼᱟ ᱛᱚ, ᱵᱟᱭ ᱪᱟᱱᱥ᱾ ᱟᱪᱪᱷᱟ, ᱦᱳᱭ, ᱦᱳᱭ, ᱦᱳᱭ᱾ ᱦᱮᱸ ᱥᱮ? ᱤᱭᱟᱹ ᱠᱚ ᱦᱤᱞᱳᱜ ᱫᱚ ᱟᱨᱠᱤ, ᱢᱟᱱᱮ ᱥᱟᱨᱮᱡ ᱵᱟᱨᱮᱡ ᱡᱷᱚᱛᱚ ᱠᱚ ᱡᱟᱞ ᱪᱟᱵᱟᱭᱟ᱾ ᱡᱟᱞ ᱪᱟᱵᱟᱭᱟ, ᱚᱱᱟ ᱠᱚ ᱟᱪᱪᱷᱟ, ᱡᱟᱞᱮ᱾ ᱟᱪᱪᱷᱟ᱾ ᱦᱳᱭ᱾ ᱟᱫᱚ ᱚᱱᱟ ᱫᱚ ᱮᱯᱮᱨᱦᱮᱸᱰᱮᱡ ᱦᱚᱸ ᱵᱟᱝ ᱛᱟᱦᱮᱸ ᱞᱮᱱᱟ, ᱵᱟᱥᱠᱮ ᱢᱮᱨᱟ ᱦᱚᱸ ᱵᱟᱝ ᱛᱟᱦᱮᱸ ᱞᱮᱱᱟ, ᱟᱨ ᱠᱟᱹᱭᱡᱟᱹ ᱠᱷᱟᱹᱯᱟᱹᱨᱤ ᱦᱚᱸ ᱵᱟᱝ ᱛᱟᱦᱮᱸ ᱞᱮᱱᱟ, ᱡᱷᱚᱛᱚᱣᱟᱜ ᱢᱟᱱᱮ ᱡᱟᱞ ᱪᱟᱵᱟᱭᱮᱱᱟ᱾ ᱡᱟᱞ ᱪᱟᱵᱟᱭᱮᱱᱟ᱾ ᱦᱳᱭ, ᱚᱱᱟ ᱠᱚ ᱢᱮᱛᱟᱜ ᱠᱟᱱᱟ ᱡᱟᱞᱮ ᱢᱟᱦᱟ᱾ ᱟᱪᱪᱷᱟ, ᱟᱪᱪᱷᱟ᱾ ᱡᱟᱞᱮ ᱢᱟᱦᱟ᱾ ᱟᱫᱚ ᱛᱟᱦᱚᱞᱮ ᱛᱮᱦᱮᱧ ᱞᱮᱠᱟ ᱫᱚ ᱱᱚᱣᱟ ᱥᱚᱦᱨᱟᱭ ᱵᱟᱠᱷᱨᱟ ᱜᱟᱞᱢᱟᱨᱟᱣ ᱫᱚ ᱢᱩᱪᱟᱹᱫ ᱟᱞᱟᱝ᱾ ᱦᱮᱸ, ᱟᱫᱚ ᱡᱩᱫᱤ ᱱᱚᱣᱟ ᱟᱸᱡᱚᱢ ᱠᱟᱛᱮ ᱡᱟᱦᱟᱸᱭ ᱡᱟᱦᱟᱸ ᱠᱩᱠᱞᱤ ᱛᱟᱦᱮᱱᱟ, ᱠᱩᱠᱞᱤ ᱠᱚ ᱵᱷᱮᱡᱟᱭ ᱢᱟ, ᱦᱳᱭ, ᱚᱱᱟ ᱛᱮᱞᱟ ᱵᱚᱱ ᱮᱢᱟ ᱠᱚᱣᱟ᱾ ᱦᱳᱭ, ᱦᱳᱭ᱾ ᱟᱨ ᱚᱱᱠᱟ ᱱᱤᱭᱚᱢ ᱠᱟᱛᱮ ᱠᱚ ᱯᱟᱞᱟᱣ ᱢᱟ᱾ ᱦᱳᱭ᱾ ᱛᱚᱵᱮ ᱠᱷᱩᱱᱴᱟᱹᱣ ᱫᱚ ᱦᱩᱭᱩᱜ ᱢᱟ᱾ ᱦᱮᱸ, ᱠᱷᱩᱱᱴᱟᱹᱣ ᱫᱚ ᱟᱥᱚᱠᱟᱭᱛᱮ ᱦᱩᱭᱩᱜ ᱢᱟ᱾ ᱵᱟᱠᱷᱟᱱ ᱢᱤᱫᱴᱟᱝ ᱵᱷᱤᱰᱤᱭᱳ ᱨᱤᱧ ᱧᱮᱞ ᱞᱮᱫᱟ, ᱰᱟᱝᱨᱟ ᱜᱮ ᱵᱟᱹᱱᱩᱜ ᱠᱚᱣᱟ, ᱦᱟᱱᱮ ᱯᱟᱣᱟᱨ ᱴᱤᱞᱟᱨ ᱠᱚ ᱠᱷᱩᱱᱴᱟᱹᱣ ᱮᱫᱟ᱾ ᱠᱷᱩᱱᱴᱟᱹᱣ ᱮᱫᱟ, ᱦᱳᱭ᱾ ᱚᱱᱟ ᱠᱚᱫᱚ ᱵᱟᱝ᱾ ᱦᱳᱭ᱾ ᱟᱵᱚ ᱫᱚ ᱥᱟᱱᱛᱟᱲ ᱠᱟᱱᱟ ᱵᱚᱱ, ᱪᱟᱹᱥᱤᱵᱟᱹᱥᱤ ᱠᱟᱱᱟ ᱵᱚᱱ, ᱰᱟᱝᱨᱤ ᱠᱟᱰᱟ ᱞᱟᱹᱠᱛᱤ ᱛᱟᱵᱚᱱ᱾ ᱥᱮᱛᱟᱜ ᱵᱮᱲᱟ ᱜᱟᱹᱭ ᱜᱩᱨᱤᱡ ᱛᱮ ᱜᱩᱨᱤᱡ ᱦᱩᱭᱩᱜᱼᱟ᱾ ᱵᱚᱸᱜᱟᱜ ᱨᱮ ᱵᱩᱨᱩᱜ ᱨᱮ ᱚᱲᱟᱜ ᱫᱩᱣᱟᱹᱨ ᱪᱷᱚᱸᱪ ᱪᱷᱚᱲᱟ ᱦᱩᱭᱩᱜᱼᱟ᱾ ᱰᱟᱝᱨᱟ ᱡᱩᱫᱤ ᱵᱟᱭ ᱛᱟᱦᱮᱱᱟ, ᱜᱩᱨᱤᱡ ᱫᱚᱢ ᱠᱤᱨᱤᱧ ᱟᱹᱜᱩᱭᱟ? ᱦᱮᱸ? ᱜᱟᱹᱭ ᱛᱚᱣᱟ ᱵᱚᱱ ᱵᱚᱸᱜᱟᱭᱟᱵᱚᱱ᱾ ᱜᱟᱹᱭ ᱛᱚᱣᱟ ᱜᱤᱫᱽᱨᱟᱹ ᱠᱚ ᱧᱩ ᱞᱮᱠᱷᱟᱱ ᱵᱩᱞᱤ ᱢᱟᱱᱟᱜ ᱟᱠᱚ᱾ ᱦᱳᱭ᱾ ᱛᱟᱦᱞᱮ ᱜᱟᱹᱭ ᱟᱹᱥᱩᱞ ᱫᱚ ᱞᱟᱹᱠᱛᱤ ᱠᱟᱱ ᱛᱟᱵᱚᱱᱟ᱾ ᱦᱮᱸ, ᱮᱠᱫᱚᱢ᱾ ᱱᱤᱭᱚᱢ ᱞᱮᱠᱟ ᱢᱤᱫᱴᱟᱝ ᱵᱟᱨᱭᱟ ᱨᱮᱦᱚᱸ᱾ ᱦᱳᱭ, ᱦᱳᱭ᱾ ᱟᱢᱤᱡ ᱢᱤᱫᱴᱟᱝ ᱢᱮᱱᱟᱭᱟ ᱜᱟᱹᱭ, ᱤᱧ ᱢᱤᱫᱴᱟᱝ ᱰᱟᱹᱝᱨᱤ ᱢᱮᱱᱟᱭᱟ, ᱦᱟᱹᱱᱤ ᱢᱤᱫᱴᱟᱝ ᱰᱟᱹᱝᱨᱤ, ᱛᱟᱦᱞᱮ ᱵᱟᱨᱭᱟ ᱵᱚᱱ ᱛᱚᱞ ᱠᱤᱱᱟ᱾ ᱵᱟᱨᱭᱟ ᱵᱟᱨᱭᱟ ᱠᱟᱰᱟ ᱟᱹᱥᱩᱞ ᱠᱤᱱ ᱢᱮ᱾ ᱵᱷᱤᱛᱟᱹ ᱠᱚᱢ ᱞᱟᱜᱟᱭᱟ ᱟᱨ ᱟᱬᱜᱚᱢ ᱠᱚᱢ ᱟᱬᱜᱚᱢᱟ᱾ ᱱᱚᱣᱟ ᱫᱚ ᱵᱚᱱ ᱫᱚᱦᱚ ᱤᱫᱤ ᱢᱟ, ᱛᱚᱵᱮᱱᱟ ᱟᱵᱚᱣᱟᱜ ᱩᱯᱨᱩᱢ ᱛᱟᱦᱮᱸ ᱤᱫᱤᱜᱼᱟ᱾ ᱢᱟ ᱛᱚᱵᱮ ᱠᱷᱟᱱ ᱛᱮᱦᱮᱧ ᱞᱮᱠᱟ ᱫᱚ ᱢᱟ, ᱛᱮᱦᱮᱧ ᱞᱮᱠᱟ ᱫᱚ ᱡᱚᱦᱟᱨ ᱜᱮ᱾